ᱢᱟᱢᱟ᱾ ᱠᱚᱭᱚᱜ ᱠᱮᱫ ᱵᱤᱱᱟ, ᱵᱟᱹᱪᱩᱜ ᱵᱤᱱᱟ᱾ ᱠᱷᱟᱹᱞᱤ ᱠᱷᱩᱵ ᱮ ᱠᱚᱭᱚᱜ ᱜᱮᱭᱟ, ᱵᱟᱦᱟ ᱠᱚ ᱥᱟᱵ᱾ ᱢᱟᱢᱟ, ᱴᱟᱴᱟ᱾ ᱴᱟᱴᱟ, ᱵᱚᱥᱚ ᱴᱷᱮᱱ᱾ ᱯᱩᱨᱟᱹ ᱤᱭᱟᱹ ᱞᱮᱠᱟᱱ᱾ ᱳ, ᱵᱟᱵᱟ ᱨᱮ᱾ ᱨᱟᱹᱜᱤ ᱠᱟᱱᱟᱭ᱾ ᱨᱟᱹᱜᱤ ᱦᱚᱴᱚ ᱠᱟᱹᱫᱤᱧᱟ ᱵᱤᱱ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ, ᱢᱮᱱᱠᱷᱟᱱ ᱛᱮᱦᱮᱧ ᱫᱚ ᱥᱮᱛᱟᱜ ᱵᱮᱲᱟ ᱠᱷᱚᱱ ᱫᱚ ᱵᱟᱝᱟ, ᱛᱮᱦᱮᱧ ᱫᱚ ᱛᱟᱨᱟᱥᱤᱧ ᱵᱮᱲᱟ ᱠᱷᱚᱱ᱾ ᱛᱚ ᱦᱳᱭ, ᱱᱤᱛᱚᱜ ᱢᱟ ᱱᱚᱝᱠᱟ ᱜᱮ ᱪᱟᱹᱞᱩᱜ ᱠᱟᱱᱟ ᱫᱤᱱ, ᱛᱤᱥ ᱥᱮᱛᱟᱜ ᱠᱷᱚᱱ ᱮᱛᱚᱦᱚᱵ ᱮᱫ ᱞᱤᱧ, ᱛᱤᱥ ᱛᱤᱠᱤᱱ ᱠᱷᱚᱱ, ᱛᱤᱥ ᱛᱟᱨᱟᱥᱤᱧ ᱠᱷᱚᱱ, ᱵᱟᱥ ᱠᱷᱟᱹᱞᱤ ᱵᱷᱤᱰᱤᱭᱳ ᱮᱛᱚᱦᱚᱵ ᱮᱫ ᱞᱤᱧ, ᱱᱚᱣᱟ ᱜᱮ ᱟᱹᱰᱤ ᱜᱟᱱ᱾ ᱛᱚ ᱦᱳᱭ, ᱵᱤᱴᱤ ᱟᱨ ᱤᱧ ᱫᱚ ᱯᱩᱨᱟᱹ ᱥᱟᱡ ᱥᱟᱯᱲᱟᱣ ᱠᱟᱛᱮ ᱨᱮᱰᱤ, ᱟᱨ ᱵᱤᱴᱤ ᱟᱡ ᱵᱟᱵᱟ ᱫᱚ ᱨᱮᱰᱤᱜ ᱠᱟᱱᱟᱭ ᱱᱟᱦᱟᱜ᱾ ᱱᱤᱛᱚᱜ ᱫᱚ ᱠᱟᱹᱴᱤᱡ ᱪᱩᱞᱩᱝ ᱥᱮᱱᱚᱜ ᱟᱞᱮ ᱵᱟᱦᱟᱨ ᱥᱮᱱ, ᱟᱹᱰᱤ ᱜᱟᱱ ᱠᱤᱪᱷᱩ ᱠᱟᱹᱢᱤ ᱢᱮᱱᱟᱜᱼᱟ᱾ ᱮᱠ ᱛᱚ ᱱᱩᱭ ᱠᱟᱹᱴᱤᱡ ᱪᱩᱞᱩᱝ ᱰᱚᱠᱴᱚᱨ ᱴᱷᱮᱱ ᱤᱫᱤᱭᱟᱞᱮ ᱦᱟᱞᱠᱟ ᱫᱮ ᱪᱮᱠᱟᱯ ᱞᱟᱹᱜᱤᱫ, ᱛᱟᱨᱯᱚᱨᱮ ᱥᱮᱱᱚᱜ ᱟᱞᱮ ᱱᱟᱦᱟᱜ ᱨᱤᱞᱟᱭᱮᱱᱥ, ᱛᱟᱨᱯᱚᱨᱮ ᱟᱵᱟᱨ ᱞᱟᱹᱭ ᱞᱮᱫ ᱯᱮᱭᱟᱹᱧ ᱡᱮ ᱵᱞᱟᱣᱩᱡᱽ ᱫᱚᱠᱟᱱ ᱨᱮ ᱵᱞᱟᱣᱩᱡᱽ ᱢᱮᱱᱟᱜ ᱛᱤᱧᱟ, ᱚᱱᱟ ᱟᱹᱜᱩ ᱦᱩᱭᱩᱜᱼᱟ, ᱢᱟᱱᱮ ᱟᱹᱰᱤ ᱜᱟᱱ ᱠᱤᱪᱷᱤ᱾ ᱚᱱᱟ ᱯᱚᱨᱮ ᱴᱟᱭᱤᱢ ᱛᱟᱦᱮᱸ ᱞᱮᱠᱷᱟᱱ ᱟᱵᱟᱨ ᱵᱟᱵᱟ ᱛᱟᱠᱚ ᱴᱷᱮᱱ ᱵᱚᱞᱚ ᱦᱩᱭᱩᱜᱼᱟ ᱱᱟᱦᱟᱜ᱾ ᱛᱚ ᱛᱮᱦᱮᱧ ᱟᱹᱰᱤ ᱜᱟᱱ ᱯᱞᱮᱱ ᱢᱟ ᱢᱮᱱᱟᱜᱼᱟ᱾ ᱱᱤᱛᱚᱜ ᱵᱟᱡᱟᱜ ᱠᱟᱱᱟ 4ᱴᱟ, ᱛᱚ ᱞᱚᱜᱚᱱ ᱨᱮ ᱢᱮᱱᱟᱜ ᱞᱮᱭᱟ, ᱩᱰᱩᱠ ᱦᱚᱸ ᱩᱰᱩᱠᱚᱜ ᱠᱟᱱᱟᱞᱮ ᱱᱟᱦᱟᱜ᱾ ᱛᱚ ᱱᱤᱛᱚᱜ ᱠᱷᱚᱱ ᱛᱟᱦᱮᱱ ᱛᱟᱵᱚᱱ ᱯᱮ ᱟᱨ ᱪᱮᱫ ᱠᱚ ᱪᱤᱠᱟᱹ ᱵᱟᱲᱟᱭᱮᱫᱼᱟ ᱞᱮ ᱱᱟᱦᱟᱜ ᱡᱷᱚᱛᱚ ᱫᱮᱠᱷᱟᱭᱮᱫ ᱯᱮᱭᱟᱞᱮ᱾ ᱟᱨ ᱵᱤᱴᱤ ᱟᱡ ᱵᱟᱵᱟ ᱨᱮᱰᱤ ᱞᱮᱠᱷᱟᱱ ᱜᱮ ᱩᱰᱩᱠᱚᱜ ᱠᱟᱱᱟᱞᱮ ᱱᱟᱦᱟᱜ᱾ ᱛᱚ ᱪᱚᱞᱚ᱾ ᱛᱚ ᱱᱚᱜᱼᱚᱭ ᱯᱷᱟᱭᱱᱟᱞᱤ ᱦᱮᱡ ᱞᱮᱱᱟᱞᱮ ᱰᱚᱠᱴᱚᱨ ᱫᱮᱠᱷᱟ, ᱢᱮᱱᱠᱷᱟᱱ ᱰᱚᱠᱴᱚᱨ ᱫᱚ ᱠᱟᱹᱴᱤᱡ ᱞᱮᱴ ᱟᱭ, ᱛᱚ ᱚᱱᱟ ᱠᱷᱟᱹᱛᱤᱨ ᱛᱮ ᱱᱤᱛᱚᱜ ᱥᱮᱱᱚᱜ ᱠᱟᱱᱟᱞᱮ ᱱᱟᱦᱟᱜ ᱠᱟᱹᱴᱤᱡ ᱪᱩᱞᱩᱝ ᱵᱞᱟᱣᱩᱡᱽ ᱫᱚᱠᱟᱱ ᱴᱷᱮᱱ, ᱴᱮᱞᱟᱨ ᱴᱷᱮᱱ ᱥᱮᱱᱚᱜ ᱠᱟᱱᱟᱞᱮ ᱱᱟᱦᱟᱜ ᱵᱞᱟᱣᱩᱡᱽ ᱟᱹᱜᱩ, ᱟᱨ ᱰᱚᱠᱴᱚᱨ ᱦᱮᱡ ᱞᱮᱠᱷᱟᱱ ᱟᱵᱟᱨ ᱦᱤᱡᱩᱜ ᱠᱟᱱᱟᱞᱤᱧ ᱱᱟᱦᱟᱜ᱾ ᱛᱚ ᱱᱚᱜᱼᱚᱭ ᱟᱡ ᱵᱟᱵᱟ ᱢᱟ ᱜᱟᱹᱰᱤ ᱦᱟᱱᱛᱮ ᱯᱟᱨᱠᱤᱝ ᱞᱮᱫᱼᱟᱭ᱾ ᱢᱟᱢᱟ᱾ ᱠᱚᱭᱚᱜ ᱠᱮᱫ ᱵᱤᱱᱟ, ᱵᱟᱹᱪᱩᱜ ᱵᱤᱱᱟ᱾ ᱠᱷᱟᱹᱞᱤ ᱠᱷᱩᱵ ᱮ ᱠᱚᱭᱚᱜ ᱜᱮᱭᱟ, ᱵᱟᱦᱟ ᱠᱚ ᱥᱟᱵ᱾ ᱢᱟᱢᱟ, ᱴᱟᱴᱟ᱾ ᱴᱟᱴᱟ, ᱵᱚᱥᱚ ᱴᱷᱮᱱ᱾ ᱯᱩᱨᱟᱹ ᱤᱭᱟᱹ ᱞᱮᱠᱟᱱ᱾ ᱳ, ᱵᱟᱵᱟ ᱨᱮ᱾ ᱨᱟᱹᱜᱤ ᱠᱟᱱᱟᱭ᱾ ᱨᱟᱹᱜᱤ ᱦᱚᱴᱚ ᱠᱟᱹᱫᱤᱧᱟ ᱵᱤᱱ᱾ ᱪᱚᱞᱚ, ᱛᱮᱦᱮᱧ ᱟᱯᱮ ᱥᱟᱞᱟᱜ ᱥᱮᱭᱟᱨ ᱯᱤᱧ ᱱᱟᱣᱟ ᱢᱤᱫᱴᱟᱝ ᱨᱮᱥᱤᱯᱤ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱣᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱟᱨ ᱱᱚᱣᱟ ᱨᱮ ᱟᱹᱰᱤ ᱜᱟᱱ ᱯᱨᱳᱴᱤᱱ ᱦᱚᱸ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱮᱨᱮᱱᱴ ᱯᱷᱮᱴ᱾ ᱟᱨ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱢᱟᱢᱟ, ᱫᱟᱞ ᱵᱚᱱᱟ ᱠᱚ, ᱢᱟᱱᱮ ᱟᱡ ᱦᱚᱸ ᱜᱚᱲᱚ ᱢᱮᱭᱟ᱾ ᱟᱡ ᱵᱟᱵᱟ ᱚᱸᱰᱮ ᱪᱟᱞ ᱵᱟᱪᱷᱟᱭ ᱟᱭ, ᱛᱚ ᱩᱱᱤ ᱦᱚᱸ ᱪᱟᱞ ᱵᱟᱪᱷᱟᱭ ᱟᱭ᱾ ᱟᱡ ᱵᱟᱠᱷᱨᱟ ᱱᱚᱰᱮ ᱫᱚᱦᱚ ᱠᱟᱫᱮᱭᱟ ᱠᱚ᱾ ᱫᱟᱞ ᱢᱮᱭᱟ ᱠᱚ ᱱᱟ, ᱵᱩᱡᱷᱟᱹᱣᱟᱢ ᱱᱟ ᱦᱟᱯᱮ᱾ ᱟᱢ ᱵᱟᱵᱟ ᱜᱮ ᱯᱩᱭᱥᱟᱹ ᱮᱢ ᱦᱚᱪᱚᱭᱟ ᱠᱚ ᱱᱟᱦᱟᱜ᱾ 5 ᱠᱤᱞᱳ ᱦᱟᱛᱟᱣ ᱢᱮ, 5 ᱠᱤᱞᱳ᱾ 5 ᱠᱤᱞᱳ? ᱦᱳᱭ᱾ ᱟᱨ ᱦᱤᱡᱩᱜ ᱟᱢ ᱵᱤᱴᱤ ᱥᱟᱞᱟᱜ? ᱦᱮᱸ᱾ ᱱᱮᱛᱟᱨ ᱫᱤᱱ ᱠᱷᱚᱱ ᱢᱤᱫᱴᱟᱝ ᱠᱟᱹᱢᱤ ᱟᱞᱟᱝ᱾ ᱵᱚᱫᱢᱟᱥᱤ ᱫᱤᱱ᱾ ᱤᱧ ᱜᱮ ᱮᱠᱞᱟ ᱦᱤᱡᱩᱜ ᱤᱧ᱾ ᱦᱳᱭ᱾ ᱯᱷᱚᱴᱟᱯᱷᱚᱴ ᱢᱟᱨᱠᱮᱴ ᱦᱚᱸ ᱦᱩᱭᱩᱜ ᱛᱤᱧᱟ᱾ ᱡᱟᱹᱥᱛᱤ ᱵᱟᱪᱷᱟ ᱱᱟ ᱵᱟᱹᱪᱩᱜ, ᱮᱠᱥᱴᱨᱟ ᱠᱷᱚᱨᱪᱟ ᱦᱚᱸ ᱵᱟᱝ ᱦᱩᱭᱩᱜᱼᱟ᱾ ᱵᱤᱴᱤ ᱟᱨ ᱤᱧ ᱦᱮᱡ ᱞᱮᱠᱷᱟᱱ ᱟᱨᱚ ᱮᱠᱥᱴᱨᱟ ᱪᱮᱫ ᱠᱚᱪᱚ ᱧᱮᱞ ᱧᱟᱢ ᱜᱮᱭᱟᱞᱤᱧ, ᱟᱨᱚ ᱮᱠᱥᱴᱨᱟ ᱠᱷᱚᱨᱪᱟᱜ ᱜᱮᱭᱟ᱾ ᱮᱠᱥᱴᱨᱟ ᱠᱷᱚᱨᱪᱟ ᱫᱚ ᱵᱚᱲᱚ ᱠᱟᱛᱷᱟ ᱵᱟᱝᱟ, ᱱᱩᱭ ᱡᱮᱵᱷᱟᱵᱮ ᱰᱤᱥᱴᱟᱵ ᱮᱜᱼᱟᱭ, ᱠᱤ ᱵᱚᱲᱚ ᱠᱟᱛᱷᱟ? ᱳ᱾ ᱛᱚ ᱱᱚᱜᱼᱚᱭ ᱱᱤᱛᱚᱜ ᱥᱚᱯᱤᱝ ᱫᱚ ᱦᱩᱭᱮᱱ ᱛᱟᱞᱮᱭᱟ ᱱᱟᱜ᱾ ᱵᱤᱴᱤ ᱫᱚ ᱥᱟᱢᱲᱟᱣ ᱫᱟᱲᱮᱭᱟᱭ ᱠᱟᱹᱱᱟᱹᱧ, ᱵᱤᱴᱤ ᱟᱭᱳ ᱵᱟᱝ ᱥᱟᱢᱲᱟᱣ ᱫᱟᱲᱮᱭᱟᱭ ᱠᱟᱹᱱᱟᱹᱧ᱾ ᱚ, ᱛᱚ ᱦᱳᱭ, ᱱᱤᱛᱚᱜ ᱜᱮ ᱠᱟᱹᱴᱤᱡ ᱪᱩᱞᱩᱝ ᱱᱚᱰᱮ ᱦᱩᱭᱱᱟ ᱢᱟᱨᱠᱮᱴᱤᱝ ᱠᱚ᱾ ᱱᱤᱛᱚᱜ ᱠᱟᱹᱴᱤᱡ ᱪᱩᱞᱩᱝ ᱢᱮᱛᱟ ᱠᱟᱫᱤᱧ ᱡᱮ ᱥᱟᱝᱠᱷᱟ ᱫᱚᱠᱟᱱ ᱪᱚᱞᱚ, ᱥᱟᱝᱠᱷᱟ ᱦᱟᱛᱟᱣᱤᱧ᱾ ᱟᱹᱰᱤ ᱫᱤᱱ ᱠᱷᱚᱱ ᱢᱟᱱᱮ ᱦᱚᱨᱚᱜᱟᱹᱧ ᱦᱚᱨᱚᱜᱟᱹᱧ, ᱵᱟᱝ ᱦᱚᱨᱚᱜ ᱟᱹᱧ᱾ ᱛᱚ ᱚᱱᱟ ᱠᱷᱟᱹᱛᱤᱨ ᱛᱮ ᱞᱟᱹᱭᱮᱫᱼᱟᱭ ᱟᱨᱠᱤ, ᱵᱟᱦᱨᱮ ᱟᱹᱜᱩ ᱞᱮᱠᱷᱟᱱ ᱠᱷᱚᱨᱪᱟ ᱵᱟᱲᱦᱟᱜ ᱛᱟᱹᱧ ᱱᱟ᱾ ᱟᱨ ᱦᱟᱸᱰᱮ ᱥᱟᱹᱲᱤ ᱠᱚ ᱢᱮᱱᱟᱜᱼᱟ᱾ ᱛᱚ ᱪᱚᱞᱚ ᱮᱠᱵᱟᱨᱮ ᱚᱲᱟᱜ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱹᱧ ᱦᱟᱸᱜ᱾ ᱛᱚ ᱮᱱᱟᱝ ᱨᱮ ᱢᱟ ᱧᱮᱞᱮᱫ ᱛᱟᱦᱮᱱ ᱯᱮ ᱵᱟᱦᱟ ᱨᱮᱜᱮ ᱛᱟᱦᱮᱸ ᱞᱮᱱᱟᱞᱮ᱾ ᱛᱚ ᱱᱤᱛᱚᱜ ᱜᱮ ᱦᱮᱡ ᱥᱮᱴᱮᱨ ᱠᱟᱛᱮ ᱯᱷᱟᱨᱥᱴ ᱱᱩᱭ ᱠᱟᱹᱴᱤᱡ ᱪᱩᱞᱩᱝ ᱯᱷᱨᱮᱥ ᱦᱚᱪᱚ ᱠᱮᱫᱮᱧ, ᱛᱟᱨᱯᱚᱨ ᱡᱚᱢ ᱦᱚᱪᱚ ᱠᱮᱫᱮᱧ, ᱛᱟᱨᱯᱚᱨ ᱱᱚᱜᱼᱚᱭ ᱱᱤᱭᱟᱹ ᱫᱩᱲᱩᱵ ᱟᱠᱟᱱᱟᱹᱧ, ᱪᱮᱫ ᱪᱮᱫ ᱠᱚ ᱟᱹᱜᱩ ᱠᱟᱹᱧ ᱚᱱᱟᱜᱮ ᱟᱯᱮ ᱥᱟᱞᱟᱜ ᱫᱮᱠᱷᱟ ᱯᱮᱭᱟᱹᱧ ᱟᱨ ᱤᱧ ᱦᱚᱸ ᱧᱮᱞᱟᱹᱧ᱾ ᱟᱨ ᱧᱮᱞ ᱛᱟᱵᱚᱱ ᱯᱮ, ᱱᱚᱣᱟ ᱵᱳᱭ ᱠᱤᱨᱤᱧ ᱠᱤᱫᱤᱧ, ᱠᱤᱱᱛᱩ ᱯᱟᱲᱦᱟᱣ ᱫᱚ ᱵᱟᱭ ᱯᱟᱲᱦᱟᱜ ᱠᱟᱱᱟ, ᱦᱟᱱᱮ ᱪᱮᱫ ᱠᱚᱪᱚ ᱥᱟᱵ ᱟᱠᱟᱭ᱾ ᱟᱨ ᱦᱚᱲ ᱚᱲᱟᱜ ᱨᱮ ᱪᱟᱞᱟᱣ ᱞᱮᱠᱷᱟᱱ ᱚᱱᱟ ᱫᱚ ᱥᱟᱵ ᱜᱮᱭᱟᱭ, ᱞᱟᱛᱟᱨ ᱨᱮ ᱪᱟᱞᱟᱜᱼᱟᱭ, ᱟᱹᱜᱩᱭᱟᱭ᱾ ᱦᱮᱸ, ᱪᱷᱤ᱾ ᱛᱚ ᱦᱳᱭ, ᱵᱞᱟᱩᱡᱽ ᱢᱟ ᱟᱹᱜᱩ ᱥᱮᱱ ᱞᱮᱱ ᱛᱟᱦᱮᱱᱤᱧ, ᱛᱚ ᱥᱟᱹᱲᱤ ᱦᱚᱸ ᱫᱮᱠᱷᱟᱭ ᱯᱮᱭᱟᱹᱧ, ᱵᱟᱝ ᱫᱮᱠᱷᱟ ᱟᱠᱟᱧ ᱱᱚᱣᱟ ᱥᱟᱹᱲᱤᱴᱟ᱾ ᱤᱧᱟᱹᱜ ᱡᱚᱠᱷᱚᱱ ᱥᱚᱫ ᱦᱩᱭ ᱞᱮᱱᱟ, ᱥᱚᱫ ᱞᱟᱹᱭ ᱜᱮᱭᱟ ᱛᱚ, ᱡᱚᱠᱷᱚᱱ ᱥᱚᱫ ᱦᱩᱭ ᱞᱮᱱᱟ, ᱚᱱᱟ ᱴᱟᱭᱤᱢ ᱨᱮ ᱧᱟᱢ ᱞᱮᱭᱤᱧ᱾ ᱛᱚ ᱚᱱᱟ ᱥᱟᱹᱲᱤ ᱜᱮ ᱱᱤᱛᱚᱜ ᱤᱧ ᱵᱞᱟᱣᱩᱡᱽ ᱮᱢ ᱠᱤᱧ ᱵᱮᱱᱟᱣ᱾ ᱛᱚ ᱵᱞᱟᱣᱩᱡᱽ ᱵᱮᱱᱟᱣ ᱦᱩᱭ ᱠᱤᱧ, ᱧᱮᱞ ᱛᱟᱵᱚᱱ ᱯᱮ ᱥᱟᱹᱲᱤᱴᱟ ᱛᱤᱱᱟᱹᱜ ᱪᱚᱨᱚᱠ᱾ ᱛᱚ ᱱᱚᱣᱟ ᱫᱚ ᱢᱤᱫᱴᱟᱝ ᱢᱟᱹᱢᱤ ᱮᱢ ᱞᱮᱫᱤᱧᱟᱭ, ᱟᱨ ᱥᱟᱶᱛᱮ ᱱᱚᱜᱼᱚᱭ ᱱᱚᱣᱟ ᱢᱤᱫᱴᱟᱝ, ᱟᱨ ᱱᱚᱣᱟ ᱫᱚ ᱢᱟᱱᱮ ᱤᱧᱤᱡ ᱧᱟᱛᱟᱧ ᱮᱨᱟ ᱚᱠᱚᱭ ᱢᱮᱱᱟᱭᱟ, ᱟᱡ ᱫᱟᱫᱟ ᱮᱢ ᱞᱮᱭᱟ ᱚᱱᱟ ᱴᱟᱭᱤᱢ ᱨᱮ᱾ ᱛᱚ ᱱᱚᱜᱼᱚᱭ ᱱᱚᱣᱟ ᱵᱟᱨᱭᱟ ᱜᱮ ᱵᱮᱱᱟᱣ ᱦᱚᱪᱚ ᱞᱤᱧ᱾ ᱛᱚ ᱱᱚᱜᱼᱚᱭ ᱟᱹᱰᱤ ᱪᱚᱨᱚᱠ ᱱᱤᱭᱟᱹ ᱵᱟᱨ ᱫᱚ ᱵᱮᱱᱟᱣ ᱟᱠᱟᱭ᱾ ᱱᱚᱨᱢᱟᱞ ᱴᱟᱭᱤᱢ ᱨᱮᱫᱚ ᱠᱟᱹᱴᱤᱡ ᱞᱩᱡᱽ ᱵᱟᱝᱠᱷᱟᱱ ᱴᱟᱭᱤᱴ ᱴᱟᱭᱤᱴ ᱵᱮᱱᱟᱣ ᱜᱮᱭᱟᱭ, ᱢᱮᱱᱠᱷᱟᱱ ᱱᱤᱭᱟᱹ ᱵᱟᱨ ᱫᱚ ᱟᱹᱰᱤ ᱪᱚᱨᱚᱠ ᱵᱮᱱᱟᱣ ᱟᱠᱟᱭ᱾ ᱯᱩᱨᱟᱹ ᱵᱮᱠ ᱠᱚᱦᱚᱸ ᱯᱩᱨᱟᱹ ᱟᱹᱰᱤ ᱪᱚᱨᱚᱠ ᱠᱚ ᱵᱮᱱᱟᱣ ᱟᱠᱟᱭ᱾ ᱡᱚᱠᱷᱚᱱ ᱦᱚᱨᱚᱜᱟᱹᱧ ᱤᱧ ᱦᱚᱸ ᱛᱚᱠᱷᱚᱱ ᱱᱤᱦᱟᱹᱛᱤ ᱧᱮᱞ ᱫᱟᱲᱮᱭᱟᱜᱼᱟ ᱯᱮ᱾ ᱟᱨ ᱪᱮᱫ ᱪᱮᱫ ᱠᱤᱨᱤᱧ ᱠᱮᱭᱟ ᱞᱟᱝ ᱢᱟᱢᱟ? ᱟᱨ ᱯᱞᱟᱥᱴᱤᱠ ᱛᱟᱠᱚ ᱜᱮ ᱱᱚᱰᱮ᱾ ᱧᱟᱢ ᱠᱮᱫᱟ᱾ ᱟᱨ ᱱᱚᱜᱼᱚᱭ ᱚᱠᱟ ᱞᱟᱹᱜᱤᱫ ᱥᱳᱱᱟ ᱞᱟᱹᱭᱮᱫ ᱛᱟᱦᱮᱱᱟᱭ ᱡᱮ ᱵᱟᱦᱟᱨ ᱥᱮᱱ ᱵᱟᱝ ᱤᱫᱤᱭᱤᱧᱟᱭ᱾ ᱛᱚ ᱯᱷᱟᱭᱱᱟᱞᱤ ᱱᱚᱜᱼᱚᱭ ᱧᱮᱞ ᱛᱟᱵᱚᱱ ᱯᱮ᱾ ᱦᱚᱨᱚᱜᱟᱢ? ᱦᱚᱨᱚᱜᱟᱢ? ᱛᱚ ᱱᱚᱜᱼᱚᱭ ᱥᱟᱝᱠᱷᱟ ᱠᱤᱨᱤᱧ ᱠᱤᱧ ᱟᱨ ᱥᱟᱶᱛᱮ ᱱᱚᱝᱠᱟᱱᱟᱜ ᱡᱤᱜᱽᱡᱮᱜᱽ ᱴᱟᱭᱤᱯ ᱯᱚᱞᱟ, ᱱᱟᱣᱟ ᱯᱚᱞᱟ ᱰᱤᱡᱟᱭᱤᱱ ᱱᱚᱝᱠᱟ ᱢᱤᱫᱴᱟᱝ, ᱟᱨ ᱢᱤᱫᱴᱟᱝ ᱯᱞᱮᱱ ᱵᱟᱞᱟ ᱟᱹᱜᱩ ᱛᱟᱨᱟ ᱟᱠᱟᱫᱟᱹᱧ᱾ ᱤᱧᱟᱹᱜ ᱠᱳᱱᱳ ᱴᱷᱤᱠ ᱵᱟᱹᱱᱩᱜᱼᱟ ᱛᱚ, ᱚᱠᱟᱴᱟᱜ ᱪᱚᱨᱚᱠ ᱧᱮᱞᱚᱜᱼᱟ ᱚᱱᱟᱜᱮ ᱦᱚᱨᱚᱜᱟᱹᱧ ᱦᱟᱸᱜ᱾ ᱛᱚ ᱱᱚᱜᱼᱚᱭ ᱱᱚᱣᱟ ᱥᱟᱝᱠᱷᱟᱴᱟ ᱱᱤᱛᱚᱜ ᱠᱤᱨᱤᱧ ᱛᱟᱨᱟ ᱠᱮᱜᱼᱟᱹᱧ᱾ ᱟᱨ ᱦᱳᱭ, ᱟᱨ ᱢᱤᱫᱴᱟᱝ ᱯᱟᱨᱥᱮᱞ ᱦᱮᱡ ᱠᱟᱱᱟ᱾ ᱱᱚᱣᱟ ᱯᱟᱨᱥᱮᱞ ᱵᱷᱟᱹᱵᱤᱧ ᱟᱯᱮ ᱥᱟᱞᱟᱜ ᱨᱟᱲᱟ ᱠᱟᱛᱮ ᱫᱮᱠᱷᱟ ᱯᱮᱭᱟᱹᱧ ᱪᱮᱫ ᱢᱮᱱᱟᱜᱼᱟ᱾ ᱤᱧ ᱦᱚᱸ ᱵᱟᱝ ᱧᱮᱞ ᱟᱠᱟᱫᱟᱹᱧ᱾ ᱦᱟᱱᱛᱮ ᱨᱮ ᱫᱚᱦᱚ ᱠᱟᱜ ᱢᱮᱥᱮ, ᱵᱟᱝᱠᱷᱟᱱ ᱱᱤᱛᱚᱜ ᱜᱮ ᱤᱧᱟᱹᱜ ᱯᱩᱨᱟᱹ ᱪᱟᱵᱟᱜᱼᱟ᱾ ᱜᱮᱨ᱾ ᱜᱮᱨᱟᱹᱧ, ᱡᱟ ᱡᱚᱸᱫᱽᱨᱟ᱾ ᱢᱟᱢᱟ, ᱜᱮᱨ ᱟᱞᱟᱝ ᱱᱚᱣᱟ ᱨᱮ᱾ ᱳᱦᱳ᱾ ᱛᱮᱦᱮᱧ ᱜᱮ ᱦᱮᱡ ᱠᱟᱱᱟ ᱱᱚᱣᱟ ᱯᱟᱨᱥᱮᱞ ᱴᱟ᱾ ᱥᱮᱛᱟᱜ ᱠᱷᱚᱱ ᱵᱟᱝ ᱨᱟᱲᱟ ᱟᱠᱟᱹᱧ᱾ ᱛᱤᱠᱤᱱ ᱠᱚᱥᱮᱱ ᱦᱮᱡ ᱞᱮᱱᱟ, ᱛᱤᱠᱤᱱ ᱠᱚᱥᱮᱱ᱾ ᱛᱚ ᱵᱷᱟᱹᱵᱤ ᱠᱤᱧ ᱪᱚᱞᱚ ᱱᱤᱛᱚᱜ ᱜᱮ ᱨᱟᱲᱟ ᱞᱮᱜᱤᱧ᱾ ᱚᱠᱚᱭ ᱦᱚᱨᱚᱜᱟᱭ ᱢᱟᱢᱟ ᱱᱚᱣᱟ ᱫᱚ? ᱧᱮᱞᱮᱭᱟ ᱯᱮ ᱛᱚ ᱵᱤᱴᱤ ᱪᱮᱫᱠᱟ ᱨᱟᱹᱥᱠᱟᱹᱜ ᱠᱟᱱᱟᱭ᱾ ᱢᱟᱱᱮ ᱟᱡ ᱜᱮ ᱦᱟᱛᱟᱭ᱾ ᱵᱳᱭ ᱡᱮ ᱮᱢ ᱠᱮᱫ ᱢᱮ, ᱚᱱᱟ ᱫᱚ ᱪᱟᱯᱟᱫ ᱜᱤᱰᱤ ᱠᱮᱜᱼᱟᱢ ᱵᱟ? ᱛᱚ ᱱᱚᱜᱼᱚᱭ ᱱᱚᱝᱠᱟᱱᱟᱜ ᱵᱟᱨᱭᱟ ᱞᱩᱛᱩᱨ ᱨᱮᱱᱟᱜ ᱟᱨ ᱥᱟᱶᱛᱮ ᱯᱟᱨᱞ ᱨᱮᱱᱟᱜ ᱜᱮ ᱱᱚᱜᱼᱚᱭ᱾ ᱢᱟᱱᱮ ᱟᱡ ᱦᱟᱛᱮ, ᱟᱡ ᱦᱟᱛᱮ᱾ ᱨᱟᱹᱯᱩᱫᱟᱢ ᱧᱮᱞ ᱠᱟᱛᱮ᱾ ᱛᱚ ᱱᱚᱣᱟ ᱠᱚᱜᱮ ᱠᱤᱨᱤᱧ ᱟᱹᱜᱩ ᱠᱮᱭᱟ ᱞᱤᱧ, ᱟᱨ ᱪᱮᱫ ᱦᱚᱸ ᱵᱟᱝᱟ᱾ ᱠᱟᱹᱴᱤᱡ ᱪᱩᱞᱩᱝ ᱞᱮᱴ ᱮᱱᱟᱞᱮ, ᱟᱹᱰᱤ ᱜᱟᱱ ᱠᱤᱪᱷᱩ ᱯᱞᱮᱱ ᱢᱟᱱᱮ ᱵᱟᱝ ᱛᱟᱦᱮᱸ ᱞᱮᱱᱟ, ᱛᱟᱣ ᱦᱩᱭᱱᱟ, ᱦᱟᱸᱰᱮ ᱱᱟᱰᱮ ᱪᱟᱞᱟᱛᱮ ᱴᱟᱭᱤᱢ ᱠᱟᱴᱟᱭᱮᱱᱟ᱾ ᱛᱚ ᱪᱚᱞᱚ, ᱱᱚᱣᱟ ᱵᱞᱚᱜ ᱴᱟ ᱱᱚᱰᱮ ᱜᱮ ᱢᱩᱪᱟᱹᱫ ᱠᱮᱭᱟ ᱞᱤᱧ᱾ ᱱᱤᱛᱚᱜ ᱟᱨ ᱪᱮᱫ ᱦᱚᱸ ᱵᱟᱝᱟ, ᱵᱤᱴᱤ ᱟᱢᱟ ᱯᱷᱨᱮᱥ ᱦᱩᱭᱱᱟ, ᱡᱚᱢ ᱠᱚ ᱦᱩᱭᱱᱟ, ᱱᱤᱛᱚᱜ ᱫᱚ ᱟᱹᱞᱤᱧ ᱯᱷᱨᱮᱥ ᱵᱟᱲᱟ ᱠᱟᱛᱮ ᱡᱚᱢ ᱠᱟᱛᱮ ᱡᱟᱹᱯᱤᱫ ᱟᱹᱞᱤᱧ᱾ ᱛᱚ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ, ᱟᱨ ᱱᱮᱠᱥᱴ ᱵᱞᱚᱜ ᱨᱮᱜᱮ ᱧᱮᱞ ᱫᱟᱲᱮᱭᱟᱜᱼᱟ ᱯᱮ ᱱᱟᱦᱟᱜ, ᱤᱧ ᱢᱟ ᱟᱨ ᱵᱟᱹᱵᱩ ᱦᱤᱡᱩᱜ ᱠᱟᱱᱟᱭ ᱱᱟᱦᱟᱜ᱾ ᱛᱚ ᱪᱚᱞᱚ, ᱱᱚᱣᱟ ᱵᱞᱚᱜ ᱴᱟ ᱱᱚᱰᱮ ᱜᱮ ᱢᱩᱪᱟᱹᱫ ᱠᱮᱭᱟ ᱞᱤᱧ᱾ ᱪᱮᱠᱟ ᱵᱩᱡᱷᱟᱹᱣ ᱠᱮᱭᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱨᱮ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾